ᱟᱨ ᱵᱩᱥᱩᱵ ᱚᱲᱟᱜ ᱛᱟᱵᱚᱱ, ᱨᱮᱸᱜᱮᱡ ᱱᱟᱪᱟᱨ ᱚᱲᱟᱜ, ᱱᱚᱜᱼᱚᱭ ᱱᱚᱝᱠᱟ ᱨᱟᱪᱟ ᱠᱚᱦᱚᱸ ᱫᱟᱜ ᱟᱠᱟᱫ ᱠᱷᱟᱱ ᱞᱚᱥᱚᱫ ᱜᱚᱫᱚᱜᱼᱟ᱾ ᱟᱫᱚ ᱤᱧ ᱵᱟᱵᱟ ᱫᱚ ᱱᱚᱜᱼᱚᱭ ᱱᱚᱰᱮ ᱪᱟᱹᱲᱤ ᱨᱮ ᱟᱨᱟᱢ ᱧᱚᱜ ᱟᱠᱟᱱᱟᱭ᱾ ᱮ ᱵᱟ, ᱯᱩᱨᱟᱹᱯᱩᱨᱤ ᱴᱷᱤᱠ ᱜᱮᱭᱟᱢ ᱛᱚ? ᱦᱳᱭ᱾ ᱪᱮᱫ ᱚᱥᱩᱵᱤᱫᱷᱟ ᱵᱟᱝ ᱛᱚ? ᱪᱮᱫ ᱚᱥᱩᱵᱤᱫᱷᱟ ᱟᱨ ᱫᱟᱠᱟ ᱠᱚᱢ ᱡᱚᱢ? ᱟᱨ ᱱᱚᱣᱟ ᱫᱚ ᱥᱮᱫᱟᱭ ᱰᱨᱮᱥ ᱮᱢ ᱧᱟᱢ ᱚᱰᱚᱠ ᱠᱮᱜᱼᱟ ᱪᱮ? ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱟᱨ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱟᱞᱮ ᱥᱮᱫ ᱫᱚ ᱯᱩᱨᱟᱹ ᱥᱮᱛᱟᱜ ᱠᱷᱚᱱᱟᱜ ᱨᱚᱢᱡᱷᱚᱢ ᱡᱷᱤᱯᱤᱨ ᱡᱟᱹᱲᱤ ᱫᱟᱜ ᱮ ᱧᱩᱨᱮᱜᱼᱟ ᱛᱟᱵᱚᱱ᱾ ᱛᱮᱦᱮᱧ ᱫᱚ ᱱᱟᱦᱟᱜ ᱵᱟᱝᱟ, ᱦᱚᱞᱟ ᱠᱷᱚᱱᱟᱜ, ᱦᱚᱞᱟ ᱥᱮᱛᱟᱜ ᱠᱷᱚᱱᱟᱜ᱾ ᱟᱫᱚ ᱦᱚᱞᱟ ᱚᱯᱮᱠᱷᱟ ᱛᱮᱦᱮᱧ ᱫᱚ ᱱᱟᱦᱟᱜ ᱟᱞᱮ ᱥᱮᱫ ᱫᱚ ᱠᱤᱪᱷᱩ ᱡᱟᱹᱥᱛᱤ ᱫᱷᱟᱨᱟ ᱫᱟᱜ ᱮ ᱧᱩᱨᱮᱜᱼᱟ ᱛᱟᱵᱚᱱ᱾ ᱟᱨ ᱟᱯᱮ ᱥᱮᱫ ᱠᱷᱚᱱᱟᱜ ᱪᱮᱫ ᱞᱮᱠᱟ ᱱᱚᱣᱟ ᱵᱟᱨᱥᱤᱧ ᱫᱟᱜ ᱡᱟᱹᱯᱩᱫ ᱠᱚ, ᱱᱤᱦᱟᱹᱛ ᱠᱚᱢᱮᱱᱴ ᱢᱟᱫᱽᱫᱷᱚᱢ ᱛᱮ ᱱᱟᱦᱟᱜ ᱵᱟᱲᱟᱭ ᱦᱚᱪᱚᱧ ᱯᱮ᱾ ᱟᱫᱚ ᱟᱞᱮ ᱥᱮᱫ ᱫᱟᱜ ᱮ ᱧᱩᱨᱮᱜᱼᱟ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱵᱟᱹᱫᱽ ᱵᱟᱹᱭᱦᱟᱹᱲ ᱠᱚᱨᱮ ᱡᱟᱦᱟᱸ ᱛᱤᱱᱟᱹᱜ ᱫᱟᱜ ᱠᱚ ᱟᱸᱡᱮᱫ ᱪᱟᱵᱟ ᱜᱚᱫᱚᱜ ᱠᱟᱱᱟ ᱛᱟᱦᱮᱸᱫ, ᱱᱚᱣᱟ ᱫᱟᱜ ᱧᱩᱨ ᱛᱮ ᱠᱤᱪᱷᱤ ᱵᱟᱹᱫᱽ ᱵᱟᱹᱭᱦᱟᱹᱲ ᱠᱚ ᱥᱟᱨᱮᱲ ᱧᱚᱜᱚᱜᱼᱟ, ᱡᱟᱦᱟᱸ ᱛᱤᱱᱟᱹᱜ ᱪᱟᱹᱥᱤ ᱠᱚ ᱢᱮᱱᱟᱜ ᱠᱚᱣᱟ ᱨᱟᱹᱥᱠᱟᱹ ᱵᱟᱲᱟ ᱧᱚᱜᱚᱜᱼᱟ ᱠᱚ᱾ ᱟᱫᱚ ᱫᱟᱜ ᱧᱩᱨ ᱟᱹᱰᱤ ᱱᱟᱯᱟᱭ ᱠᱟᱛᱷᱟ ᱜᱮ ᱛᱟᱵᱚᱱ, ᱟᱹᱰᱤ ᱠᱩᱥᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱴᱟᱭᱤᱢ ᱫᱚ ᱱᱟᱦᱟᱜ ᱱᱤᱛᱚᱜ ᱫᱚ ᱥᱟᱰᱮ ᱠᱟᱱᱟ 10ᱴᱟ᱾ ᱟᱹᱰᱤ ᱞᱮᱴ ᱨᱮ ᱤᱧ ᱦᱚᱸ ᱵᱷᱤᱰᱤᱭᱳᱧ ᱵᱮᱱᱟᱣᱮᱫᱼᱟ ᱛᱟᱵᱚᱱ, ᱟᱨ ᱠᱤᱪᱷᱩ ᱫᱤᱱ ᱦᱩᱭᱩᱜ ᱠᱟᱱᱟ, 7-8 ᱫᱤᱱ ᱜᱟᱱ ᱦᱩᱭᱩᱜ ᱠᱟᱱᱟ ᱵᱷᱤᱰᱤᱭᱳ ᱜᱮ ᱵᱟᱹᱧ ᱵᱮᱱᱟᱣ ᱜᱚᱫ ᱫᱟᱲᱮ ᱟᱠᱟᱫᱼᱟ᱾ ᱤᱧ ᱦᱚᱸ ᱯᱩᱨᱟᱹ ᱟᱹᱰᱤ ᱡᱷᱟᱢᱞᱟ ᱡᱷᱮᱸᱜᱟ ᱨᱮᱜᱤᱧ ᱛᱟᱦᱮᱸ ᱞᱮᱱᱟ ᱛᱟᱦᱮᱸᱫ᱾ ᱟᱨ ᱪᱤᱠᱟᱹᱢ, ᱮᱠᱞᱟ ᱦᱚᱲ ᱟᱹᱰᱤ ᱢᱩᱥᱠᱤᱞ ᱜᱮ, ᱫᱤᱱ ᱜᱮ ᱡᱷᱟᱢᱞᱟ ᱡᱷᱮᱸᱜᱟ ᱨᱮᱜᱤᱧ ᱛᱟᱦᱮᱱ ᱠᱟᱱᱟ ᱮᱱᱛᱮ᱾ ᱟᱨ ᱫᱤᱱ ᱜᱮ ᱦᱟᱱᱟ ᱱᱟᱣᱟ ᱮᱴᱠᱮᱴᱚᱬᱮ, ᱯᱨᱚᱵᱞᱮᱢ ᱡᱷᱮᱸᱜᱟ ᱛᱟᱦᱮᱸ ᱠᱚᱜ ᱠᱟᱱ ᱜᱮᱭᱟ᱾ ᱢᱤᱫᱴᱟᱜ ᱯᱨᱚᱵᱞᱮᱢ ᱪᱟᱵᱟᱜ ᱠᱟᱱ ᱠᱷᱟᱱ ᱟᱨ ᱢᱤᱫᱴᱟᱜ ᱯᱨᱚᱵᱞᱮᱢ ᱦᱤᱡᱩᱜ ᱠᱟᱱ ᱜᱮᱭᱟ᱾ ᱟᱨ ᱪᱤᱠᱟᱹᱢ, ᱠᱚᱯᱟᱞ ᱞᱤᱠᱷᱚᱱ ᱨᱮ ᱡᱟᱦᱟᱸ ᱢᱮᱱᱟᱜᱼᱟ ᱚᱱᱟ ᱢᱟ ᱦᱩᱭᱩᱜ ᱜᱮᱭᱟ᱾ ᱟᱫᱚ ᱴᱷᱤᱠ ᱜᱮᱭᱟ, ᱚᱱᱮ ᱚᱱᱠᱟ ᱫᱟᱜ ᱡᱟᱹᱯᱩᱫ ᱯᱟᱜᱚ ᱱᱤᱛᱚᱜ ᱢᱟ ᱚᱲᱟᱜ ᱨᱮᱜᱮ ᱢᱤᱱᱟᱹᱧᱟ ᱛᱟᱵᱚᱱ᱾ ᱟᱨ ᱫᱟᱜ ᱠᱚᱫᱚ ᱱᱟᱦᱟᱜ ᱠᱚᱰᱨᱟ ᱧᱩᱨᱮᱜᱼᱟ ᱱᱟ ᱥᱮᱛᱟᱜ ᱠᱷᱚᱱᱟᱜ᱾ ᱟᱨ ᱜᱟᱹᱰᱤ ᱠᱚᱦᱚᱸ ᱨᱟᱪᱟ ᱨᱮᱜᱮᱧ ᱛᱤᱸᱜᱩ ᱜᱤᱰᱤ ᱟᱠᱟᱫ ᱛᱟᱵᱚᱱ᱾ ᱮᱱᱟᱝ ᱡᱤᱞ ᱟᱹᱜᱩᱧ ᱥᱮᱱ ᱞᱮᱱᱟ ᱛᱮᱦᱮᱧ, ᱢᱚᱥᱚᱢ ᱯᱟᱜᱚ ᱦᱤᱥᱟᱹᱵ ᱛᱤᱧ ᱢᱮᱱᱟ ᱦᱟᱯᱮ ᱡᱤᱞ ᱠᱚ ᱡᱚᱢ ᱵᱟᱲᱟ ᱧᱚᱜ ᱦᱩᱭᱩᱜᱼᱟ ᱱᱚᱣᱟ ᱢᱚᱥᱚᱢ ᱯᱟᱜᱚ ᱨᱮᱫᱚ᱾ ᱟᱫᱚ ᱚᱱᱟ ᱦᱤᱥᱟᱹᱵ ᱛᱮ ᱡᱤᱞ ᱟᱹᱜᱩᱧ ᱥᱮᱱ ᱞᱮᱱᱟ, ᱟᱫᱚ ᱜᱟᱹᱰᱤ ᱫᱚ ᱨᱟᱪᱟ ᱨᱮᱜᱮᱧ ᱛᱤᱸᱜᱩ ᱟᱠᱟᱫ, ᱟᱫᱚᱧ ᱠᱷᱟᱹᱲ ᱠᱟᱜᱼᱟ ᱱᱟᱦᱟᱜ ᱛᱟᱵᱚᱱ᱾ ᱟᱨ ᱛᱟᱵᱚᱱ ᱫᱟᱜ ᱡᱟᱹᱯᱩᱫ ᱫᱤᱱ ᱫᱚ ᱱᱚᱜᱼᱚ ᱱᱚᱝᱠᱟ ᱟᱞᱮ ᱚᱲᱟᱜ ᱫᱚ ᱧᱮᱞᱚᱜᱼᱟ᱾ ᱟᱨ ᱜᱟᱹᱰᱤ ᱦᱚᱸ ᱛᱟᱵᱚᱱ ᱨᱟᱪᱟ ᱨᱮᱜᱮᱧ ᱛᱤᱸᱜᱩ ᱟᱠᱟᱫ, ᱵᱟᱹᱧ ᱩᱢᱩᱞ ᱟᱠᱟᱫ, ᱡᱤᱞ ᱟᱹᱜᱩᱧ ᱥᱮᱱ ᱞᱮᱱᱟ ᱟᱞᱮ ᱪᱷᱚᱠᱚ᱾ ᱟᱫᱚ ᱱᱤᱛᱚᱜ ᱫᱚ ᱱᱟᱦᱟᱜ ᱤᱧ ᱩᱢᱩᱞ ᱩᱛᱟᱹᱨ ᱠᱟᱜᱼᱟ᱾ ᱟᱨ ᱵᱩᱥᱩᱵ ᱚᱲᱟᱜ ᱛᱟᱵᱚᱱ, ᱨᱮᱸᱜᱮᱡ ᱱᱟᱪᱟᱨ ᱚᱲᱟᱜ, ᱱᱚᱜᱼᱚᱭ ᱱᱚᱝᱠᱟ ᱨᱟᱪᱟ ᱠᱚᱦᱚᱸ ᱫᱟᱜ ᱟᱠᱟᱫ ᱠᱷᱟᱱ ᱞᱚᱥᱚᱫ ᱜᱚᱫᱚᱜᱼᱟ᱾ ᱟᱫᱚ ᱤᱧ ᱵᱟᱵᱟ ᱫᱚ ᱱᱚᱜᱼᱚᱭ ᱱᱚᱰᱮ ᱪᱟᱹᱲᱤ ᱨᱮ ᱟᱨᱟᱢ ᱧᱚᱜ ᱟᱠᱟᱱᱟᱭ᱾ ᱮ ᱵᱟ, ᱯᱩᱨᱟᱹᱯᱩᱨᱤ ᱴᱷᱤᱠ ᱜᱮᱭᱟᱢ ᱛᱚ? ᱦᱳᱭ᱾ ᱪᱮᱫ ᱚᱥᱩᱵᱤᱫᱷᱟ ᱵᱟᱝ ᱛᱚ? ᱪᱮᱫ ᱚᱥᱩᱵᱤᱫᱷᱟ ᱟᱨ ᱫᱟᱠᱟ ᱠᱚᱢ ᱡᱚᱢ ᱟᱠᱟᱫ ᱪᱮ ᱵᱟᱝ? ᱦᱮᱸ, ᱱᱤᱛᱚᱜ ᱡᱚᱢ ᱦᱩᱭᱩᱜᱼᱟ᱾ ᱡᱚᱢ ᱦᱩᱭᱩᱜᱼᱟ᱾ ᱦᱳᱭ᱾ ᱟᱨ ᱫᱟᱠᱟ ᱠᱚᱫᱚ ᱯᱩᱨᱟᱹ ᱡᱚᱢ ᱠᱮᱴᱮᱡ ᱨᱮᱜᱮ ᱛᱟᱦᱮᱱ ᱢᱮ, ᱡᱚᱢ ᱨᱮ ᱟᱞᱚᱢ ᱰᱷᱤᱞᱟᱹᱭᱟ, ᱯᱩᱨᱟᱹ ᱡᱚᱢ ᱠᱮᱴᱮᱡ ᱨᱮᱜᱮ ᱛᱟᱦᱮᱸ ᱠᱚᱜ ᱢᱮ᱾ ᱛᱮᱦᱮᱧ ᱡᱤᱞᱤᱧ ᱟᱹᱜᱩ ᱟᱠᱟᱫᱼᱟ, ᱡᱤᱞ ᱥᱟᱞᱟᱜ ᱞᱟᱝ ᱡᱚᱢᱟ ᱱᱤᱛᱚᱜ, ᱦᱳᱭ ᱪᱮ? ᱴᱷᱤᱠ ᱜᱮᱭᱟ᱾ ᱦᱳᱭ᱾ ᱟᱢ ᱫᱚ ᱚᱲᱟᱜ ᱵᱷᱤᱛᱟᱹᱨ ᱨᱮᱜᱮ ᱢᱮᱱᱟᱢᱟ, ᱵᱚᱞᱚ ᱵᱟᱭ ᱟᱠᱟᱱᱟᱢ? ᱟᱨ ᱟᱢ ᱫᱚ ᱫᱟᱠᱟ ᱠᱚᱫᱚᱢ ᱡᱚᱢ ᱠᱮᱜᱼᱟ ᱪᱮ ᱵᱟᱝ? ᱫᱟᱠᱟ ᱠᱚᱫᱚᱢ ᱡᱚᱢ ᱠᱮᱜᱼᱟ ᱪᱮ ᱵᱟᱝ? ᱯᱩᱨᱟᱹᱢ ᱡᱚᱢ ᱴᱟᱭᱤᱴ ᱟᱠᱟᱱᱟ ᱟᱢ ᱫᱚ? ᱦᱳᱭ᱾ ᱟᱨᱮᱢ ᱟᱨᱟᱢ ᱵᱟᱲᱟ ᱧᱚᱜ ᱟᱠᱟᱱᱟ? ᱦᱳᱭ᱾ ᱟᱨ ᱛᱮᱦᱮᱧ ᱰᱤᱭᱩᱴᱤ ᱚᱯᱷ ᱜᱮᱭᱟ ᱯᱟᱪᱷᱮ? ᱦᱳᱭ᱾ ᱱᱚᱛᱮ ᱠᱟᱹᱴᱤᱡ ᱠᱚᱭᱚᱜ ᱧᱚᱜ ᱢᱮ᱾ ᱦᱮᱸ? ᱱᱚᱛᱮ ᱠᱟᱹᱴᱤᱡ ᱠᱚᱭᱚᱜ᱾ ᱵᱟᱵᱟ, ᱱᱟᱦᱟᱜ ᱛᱮᱦᱮᱧ ᱫᱚ ᱚᱲᱟᱜ ᱨᱮᱜᱮ ᱦᱮᱱᱟᱜ ᱵᱚᱱᱟ᱾ ᱦᱳᱭ, ᱫᱩᱲᱩᱵ ᱠᱚᱜ ᱢᱮ᱾ ᱪᱮᱫ ᱫᱩᱲᱩᱵ ᱟᱠᱟᱱᱟᱢ ᱩᱱᱟᱹᱜ ᱱᱟᱯᱟᱭ ᱟᱨᱦᱚᱸ? ᱦᱳᱭ, ᱛᱮᱦᱮᱧ ᱢᱟ ᱫᱟᱜ ᱡᱟᱹᱯᱩᱫ ᱛᱮ ᱚᱠᱟᱛᱮᱢ ᱥᱮᱱᱚᱜ ᱵᱟᱪᱮ? ᱦᱳᱭ᱾ ᱦᱳᱭ, ᱚᱲᱟᱜ ᱨᱮᱜᱮ ᱛᱮᱦᱮᱧ ᱫᱚ ᱵᱟᱪᱮ? ᱦᱳᱭ, ᱚᱲᱟᱜ ᱨᱮᱜᱮ᱾ ᱦᱳᱭ ᱛᱚ᱾ ᱫᱟᱠᱟᱧ ᱞᱩ ᱜᱚᱫ ᱟᱢᱟ, ᱤᱧ ᱫᱚᱧ ᱡᱚᱢ ᱠᱮᱜᱼᱟ᱾ ᱦᱳᱭ᱾ ᱟᱨ ᱛᱟᱵᱚᱱ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱫᱚ ᱱᱟᱦᱟᱜ ᱠᱚ ᱞᱩ ᱥᱮᱴᱮᱨ ᱩᱛᱟᱹᱨ ᱜᱚᱫᱟᱜ ᱛᱤᱧᱟ, ᱤᱧ ᱟᱭᱳ ᱞᱩ ᱜᱚᱫᱟᱜ ᱛᱤᱧᱟ᱾ ᱟᱨ ᱛᱮᱦᱮᱧᱟᱜ ᱟᱭᱴᱮᱢ ᱫᱚ ᱛᱟᱵᱚᱱ ᱟᱹᱰᱤ ᱥᱤᱵᱤᱞ ᱜᱮ ᱞᱮᱲᱮᱢ ᱞᱮᱲᱮᱢ ᱧᱮᱞᱚᱜ ᱠᱟᱱᱟ᱾ ᱟᱫᱚ ᱱᱚᱣᱟ ᱫᱚ ᱱᱟᱦᱟᱜ ᱞᱚᱞᱚ ᱢᱟᱹᱰᱤ ᱫᱟᱠᱟ ᱠᱟᱱᱟ ᱛᱟᱵᱚᱱ, ᱟᱨ ᱱᱚᱣᱟ ᱫᱚ ᱱᱟᱦᱟᱜ ᱢᱩᱱᱜᱟᱹ ᱟᱲᱟᱜ ᱩᱛᱩ, ᱟᱨ ᱱᱚᱣᱟ ᱫᱚ ᱱᱟᱦᱟᱜ ᱟᱹᱞᱩ ᱟᱨ ᱵᱷᱩᱸᱰᱤ ᱵᱷᱟᱡᱟ ᱤᱧ ᱟᱭᱳ ᱵᱷᱟᱡᱟ ᱟᱠᱟᱫᱼᱟ, ᱟᱨ ᱱᱚᱣᱟ ᱫᱚ ᱱᱟᱦᱟᱜ ᱡᱤᱞ ᱩᱛᱩ ᱠᱟᱱᱟ ᱛᱟᱵᱚᱱ᱾ ᱟᱫᱚ ᱪᱮᱫ ᱡᱤᱞ ᱠᱟᱱᱟ ᱢᱟᱥᱮ ᱠᱚᱢᱮᱱᱴ ᱛᱮ ᱢᱟᱫᱽᱫᱷᱚᱢ ᱛᱮ ᱞᱟᱹᱭ ᱜᱚᱫ ᱠᱟᱜ ᱯᱮ, ᱪᱮᱫ ᱡᱤᱞ ᱞᱮᱠᱟ ᱯᱮ ᱧᱮᱞᱮᱜᱼᱟ᱾ ᱟᱫᱚ ᱠᱚᱢᱮᱱᱴ ᱛᱮᱫᱚ ᱵᱟᱯᱮ ᱮᱢ ᱨᱮᱦᱚᱸ ᱤᱧ ᱜᱤᱧ ᱞᱟᱹᱭ ᱩᱛᱟᱹᱨ ᱟᱯᱮ ᱠᱟᱱᱟ, ᱱᱚᱣᱟ ᱫᱚ ᱱᱟᱦᱟᱜ ᱠᱟᱹᱥᱤ ᱡᱤᱞ ᱠᱟᱱᱟ ᱛᱟᱵᱚᱱ᱾ ᱮᱱᱟᱝ ᱥᱮᱛᱟᱜ ᱟᱞᱮ ᱪᱷᱚᱠᱚ ᱠᱷᱚᱱᱟᱜ ᱤᱧ ᱟᱹᱜᱩ ᱟᱠᱟᱫᱼᱟ, ᱟᱫᱚ ᱚᱲᱟᱜ ᱨᱮ ᱤᱧ ᱠᱷᱚᱱᱟᱜ ᱦᱩᱰᱤᱧ ᱵᱤᱴᱤ ᱩᱛᱩ ᱜᱚᱫ ᱟᱠᱟᱫᱼᱟ᱾ ᱟᱫᱚ ᱟᱹᱰᱤ ᱪᱮᱦᱨᱟ ᱥᱤᱵᱤᱞ ᱜᱮ ᱧᱮᱞᱚᱜ ᱠᱟᱱᱟ ᱛᱟᱵᱚᱱ ᱞᱮᱲᱮᱢ ᱞᱮᱲᱮᱢ᱾ ᱟᱞᱚ ᱯᱮ ᱟᱥᱚᱜᱼᱟ ᱱᱟᱦᱟᱜ, ᱱᱚᱣᱟ ᱢᱚᱥᱚᱢ ᱯᱷᱟᱜᱚ ᱨᱮ ᱠᱟᱹᱴᱤᱡ ᱡᱚᱢ ᱧᱚᱜ ᱦᱩᱭᱩᱜ ᱠᱟᱱᱟ ᱠᱟᱹᱥᱤ ᱡᱤᱞ᱾ ᱟᱫᱚ ᱴᱷᱤᱠ ᱜᱮᱭᱟ, ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱫᱚ ᱱᱚᱜᱼᱚᱭ ᱱᱚᱝᱠᱟ ᱛᱟᱵᱚᱱ᱾ A few moments later. ᱟᱨ ᱛᱟᱵᱚᱱ ᱛᱤᱠᱤᱱ ᱵᱮᱲᱟ ᱠᱚ ᱯᱟᱨᱚᱢ ᱟᱛᱮᱫ ᱱᱤᱛᱚᱜ ᱫᱚ ᱱᱟᱦᱟᱜ ᱟᱹᱭᱩᱵᱚᱜ ᱪᱮᱛᱟᱱ ᱨᱮ ᱚᱠᱛᱚ ᱥᱮᱴᱮᱨ ᱜᱚᱫ ᱟᱠᱟᱱᱟ᱾ ᱟᱨ ᱴᱟᱭᱤᱢ ᱫᱚ ᱱᱟᱦᱟᱜ ᱥᱟᱰᱮᱭᱮᱱᱟ 4:14 ᱟᱹᱭᱩᱵᱚᱜ ᱪᱮᱛᱟᱱ ᱨᱮᱜᱮ ᱱᱟᱦᱟᱜ᱾ ᱟᱨ ᱛᱮᱦᱮᱧ ᱫᱚ ᱪᱟᱸᱫᱚ ᱵᱚᱸᱜᱟ ᱯᱩᱨᱟᱹ ᱥᱮᱛᱟᱜ ᱠᱷᱚᱱᱟᱜ ᱟᱹᱭᱩᱵ ᱥᱮᱨᱢᱟ ᱡᱟᱹᱲᱤ ᱫᱟᱜ ᱮ ᱧᱩᱨ ᱩᱛᱟᱹᱨ ᱠᱟᱫᱟ ᱛᱟᱵᱚᱱ, ᱡᱟᱹᱥᱛᱤ ᱫᱚ ᱵᱟᱝ, ᱞᱤᱢᱤᱴ ᱫᱷᱟᱨᱟ ᱜᱮ᱾ ᱟᱨ ᱤᱧ ᱦᱚᱸ ᱡᱟᱦᱟᱸ ᱛᱤᱱᱟᱹᱜ ᱠᱟᱹᱢᱤ ᱠᱚ ᱛᱟᱦᱮᱸ ᱞᱮᱱᱟ ᱡᱚᱛᱚᱧ ᱪᱷᱤᱸᱰᱟᱹᱣ ᱵᱟᱲᱟ ᱠᱟᱫᱟ ᱛᱟᱵᱚᱱ᱾ ᱟᱨ ᱱᱤᱛᱚᱜ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ᱾ ᱟᱨ ᱛᱟᱵᱚᱱ ᱡᱟᱦᱟᱸ ᱵᱩᱡᱷᱟᱹᱜ ᱠᱟᱱᱟ, ᱛᱮᱦᱮᱧ ᱢᱟ ᱱᱟᱦᱟᱜ ᱵᱟᱭ ᱯᱷᱟᱫᱟᱭ ᱜᱮᱭᱟ, ᱟᱨ ᱜᱟᱯᱟ ᱦᱚᱸᱭ ᱯᱷᱟᱫᱟᱭ ᱪᱮ ᱤᱫᱩ ᱮᱱᱛᱮᱱ ᱜᱮᱨᱮᱱᱴᱤ ᱵᱟᱭ ᱵᱩᱡᱷᱟᱹᱜ ᱠᱟᱱᱟ᱾ ᱥᱮᱨᱢᱟ ᱨᱮᱢᱟ ᱯᱩᱨᱟᱹ ᱨᱤᱢᱤᱞ ᱟᱨ ᱨᱤᱢᱤᱞ ᱜᱮ ᱧᱮᱞᱚᱜ ᱠᱟᱱᱟ ᱛᱟᱵᱚᱱ᱾ ᱟᱨ ᱚᱲᱟᱜ ᱫᱩᱣᱟᱹᱨ ᱠᱚᱢᱟ ᱱᱚᱜᱼᱚ ᱱᱚᱝᱠᱟ ᱫᱟᱜ ᱢᱟᱱᱮ ᱡᱟᱹᱯᱩᱫ ᱢᱟᱱᱮ ᱥᱮᱛᱟᱜ ᱠᱷᱚᱱᱟᱜ ᱟᱹᱭᱩᱵ ᱫᱷᱟᱹᱵᱤᱡ, ᱛᱮᱦᱮᱧ ᱧᱤᱫᱟᱹ ᱦᱚᱸ ᱯᱟᱞᱮᱫ ᱱᱟᱦᱟᱜ ᱫᱟᱜ ᱮ ᱧᱩᱨ ᱜᱮᱭᱟ᱾ ᱟᱨ ᱥᱤᱢ ᱠᱚᱦᱚᱸ ᱛᱮᱦᱮᱧ ᱫᱚ ᱥᱮᱨᱢᱟ ᱡᱟᱹᱲᱤ ᱫᱟᱜ ᱤᱫᱤ ᱛᱮ ᱢᱟᱱᱮ ᱵᱟᱨᱦᱮ ᱥᱮᱫ ᱪᱟᱨᱟ ᱧᱟᱢ ᱦᱚᱸ ᱵᱟᱠᱚ ᱥᱮᱱ ᱫᱟᱲᱮ ᱟᱠᱟᱫᱼᱟ᱾ ᱚᱲᱟᱜ ᱠᱚᱨᱮ ᱜᱮ ᱢᱮᱱᱟᱜ ᱠᱚᱣᱟ ᱛᱟᱵᱚᱱ ᱥᱤᱢ ᱠᱚᱦᱚᱸ᱾ ᱟᱨ ᱤᱧ ᱵᱟᱵᱟ ᱫᱚ ᱱᱮᱛᱮ ᱨᱮ ᱢᱮᱱᱟᱭᱟ, ᱪᱟᱹᱲᱤ ᱥᱮᱫ ᱨᱮ, ᱟᱡᱟᱜ ᱰᱮᱨᱟ ᱥᱮᱫ ᱨᱮᱜᱮ ᱴᱷᱟᱹᱣᱠᱟᱹ ᱟᱠᱟᱱ ᱡᱟᱭᱜᱟ ᱨᱮ ᱢᱮᱱᱟᱭᱟ ᱵᱟᱪᱮ ᱵᱟᱝ᱾ ᱟᱨ ᱪᱮᱫ ᱮᱢ ᱪᱮᱠᱟ ᱜᱚᱫᱮᱜᱼᱟ? ᱛᱤᱨᱯᱟᱹᱞ ᱮᱢ ᱨᱚᱜ ᱧᱚᱜᱮᱜᱼᱟ ᱥᱩᱭ ᱥᱩᱛᱟᱹᱢ ᱛᱮ? ᱦᱳᱭ, ᱱᱚᱰᱮ ᱱᱟᱥᱮᱱᱟᱜ᱾ ᱚ ᱦᱚᱸ᱾ ᱫᱟᱜ ᱡᱮᱢᱚᱱ ᱟᱞᱚ ᱯᱟᱨᱚᱢ ᱜᱚᱫᱚᱜ ᱢᱟ᱾ ᱟᱪᱪᱷᱟ᱾ ᱦᱳᱭ᱾ ᱦᱳᱭ, ᱡᱟᱦᱟᱱᱟᱜ ᱵᱟᱝ ᱡᱟᱦᱟᱱᱟᱜ ᱪᱷᱩᱴᱟᱹᱣ ᱢᱟ ᱫᱚᱨᱠᱟᱨ ᱜᱮ ᱵᱟᱪᱮ ᱵᱟᱝ? ᱦᱳᱭ, ᱱᱚᱣᱟ ᱟᱨ ᱵᱮᱠᱟᱨ ᱵᱮᱥ ᱜᱮ ᱛᱤᱨᱯᱟᱹᱞ ᱢᱟ᱾ ᱵᱮᱥ ᱜᱮᱭᱟ, ᱱᱟᱥᱮᱱᱟᱜ ᱠᱷᱟᱹᱛᱤᱨ ᱪᱮᱫᱟᱜ ᱮᱢ ᱵᱮᱠᱟᱨ ᱜᱤᱰᱤ ᱠᱟᱜᱼᱟ? ᱦᱳᱭ᱾ ᱟᱫᱚ ᱯᱩᱨᱟᱹ ᱢᱟᱱᱮ ᱛᱤᱨᱯᱟᱹᱞ ᱨᱚᱜ ᱨᱮ ᱢᱮᱱᱟᱭᱟ, ᱮᱱᱟᱝ ᱠᱷᱚᱱᱟᱜ ᱮ ᱨᱚᱜᱮᱜᱼᱟ᱾ ᱟᱫᱚ ᱯᱩᱨᱟᱹ ᱱᱮᱛᱮ ᱫᱚᱢ ᱪᱷᱤᱸᱰᱟᱹᱣ ᱜᱚᱫ ᱠᱮᱜᱼᱟ ᱪᱮ ᱵᱟᱝ? ᱦᱚᱸ, ᱱᱮᱛᱮ ᱫᱚ ᱪᱟᱵᱟ ᱟᱠᱟᱱᱟ᱾ ᱟᱨ ᱟᱹᱰᱤ ᱢᱟᱨᱟᱝ ᱛᱤᱨᱯᱟᱹᱞ ᱜᱮ ᱫᱚ ᱵᱟᱝ? ᱦᱚᱸ, ᱟᱹᱰᱤ ᱢᱟᱨᱟᱝ ᱛᱤᱨᱯᱟᱹᱞ ᱠᱟᱱ ᱜᱮᱭᱟ᱾ ᱟᱨ ᱛᱤᱨᱯᱟᱹᱞ ᱠᱚ ᱨᱚᱜ ᱦᱩᱭ ᱠᱟᱛᱮᱫ ᱛᱟᱵᱚᱱ ᱱᱤᱛᱚᱜ ᱫᱚ ᱱᱟᱦᱟᱜ ᱴᱟᱱᱟᱣ ᱵᱟᱲᱟ ᱦᱩᱭᱱᱟ᱾ ᱱᱚᱜᱼᱚᱭ ᱱᱚᱝᱠᱟ ᱱᱚᱰᱮ ᱫᱚ ᱱᱟᱦᱟᱜ ᱰᱟᱹᱝᱨᱤ ᱛᱟᱦᱮᱱ ᱵᱟᱠᱷᱨᱟ ᱡᱟᱭᱜᱟ ᱠᱟᱱᱟ ᱛᱟᱵᱚᱱ᱾ ᱟᱨ ᱫᱟᱜ ᱮ ᱧᱩᱨᱮᱜᱼᱟ ᱛᱟᱵᱚᱱ, ᱟᱨ ᱰᱟᱹᱝᱨᱤ ᱵᱟᱠᱷᱨᱟ ᱦᱚᱸ ᱱᱚᱰᱮ ᱛᱤᱨᱯᱟᱹᱞ ᱵᱟᱢ ᱴᱟᱱᱟᱣ ᱞᱮᱠᱷᱟᱱ ᱱᱩᱠᱩ ᱫᱟᱜ ᱨᱮᱠᱚ ᱛᱟᱦᱮᱱᱟ᱾ ᱟᱫᱚ ᱚᱱᱟ ᱦᱤᱥᱟᱹᱵ ᱛᱮ ᱱᱟᱦᱟᱜ ᱱᱚᱰᱮ ᱛᱤᱨᱯᱟᱹᱞ ᱠᱚ ᱵᱟᱵᱟ ᱨᱚᱜ ᱵᱟᱲᱟ ᱠᱟᱛᱮ ᱴᱟᱱᱟᱣ ᱵᱟᱲᱟ ᱦᱩᱭᱱᱟ᱾ ᱮ ᱵᱟ, ᱫᱟᱜ ᱱᱤᱛᱚᱜ ᱵᱟᱭ ᱡᱚᱨᱚᱜ ᱠᱟᱱᱟ ᱛᱚ? ᱵᱟᱭ ᱡᱚᱨᱚᱜᱼᱟ ᱱᱤᱛᱚᱜ ᱫᱚ᱾ ᱟᱨ ᱤᱧ ᱟᱭᱳ ᱦᱚᱸ ᱰᱟᱹᱝᱨᱤ ᱜᱩᱯᱤ ᱥᱮᱱ ᱞᱮᱱᱟ, ᱦᱮᱡ ᱮᱱᱟᱭ᱾ ᱟᱨ ᱰᱟᱹᱝᱨᱤ ᱫᱚ ᱵᱟᱲᱜᱮ ᱥᱮᱫ ᱨᱮᱢ ᱫᱚᱦᱚ ᱟᱠᱟᱫ ᱠᱚᱣᱟ? ᱚ ᱦᱚᱸ᱾ ᱟᱨ ᱱᱚᱣᱟ ᱫᱚ ᱥᱮᱫᱟᱭ ᱰᱨᱮᱥ ᱮᱢ ᱧᱟᱢ ᱚᱰᱚᱠ ᱠᱮᱜᱼᱟ ᱪᱮ? ᱦᱳᱭ, ᱟᱫᱚ ᱠᱟᱹᱢᱤ ᱪᱚᱲᱟᱜ ᱜᱩᱯᱤ ᱵᱟᱠᱷᱨᱟ ᱫᱚ ᱪᱮ? ᱚ ᱦᱚᱸ᱾ ᱟᱨ ᱱᱚᱜᱼᱚᱭ ᱱᱚᱝᱠᱟ ᱴᱟᱱᱟᱣ ᱦᱩᱭᱱᱟ ᱛᱟᱵᱚᱱ᱾ ᱟᱨ ᱰᱟᱹᱝᱨᱤ ᱢᱟ ᱱᱟᱦᱟᱜ ᱠᱚ ᱪᱟᱨᱴᱤᱜ ᱜᱮᱭᱟ᱾ ᱟᱨ ᱜᱚᱲᱟ ᱠᱚᱢᱟ ᱵᱟᱹᱪᱩᱜᱼᱟ ᱛᱟᱵᱚᱱ, ᱵᱟᱭ ᱵᱮᱱᱟᱣ ᱟᱠᱟᱱᱟ, ᱮᱱᱠᱷᱟᱱ ᱱᱮᱰᱮ ᱜᱮ ᱱᱟᱦᱟᱜ ᱰᱟᱹᱝᱨᱤ ᱫᱚᱠᱚ ᱛᱚᱞᱚᱜᱼᱟ᱾ ᱟᱨ ᱢᱟᱲᱟᱝ ᱫᱚ ᱛᱟᱦᱮᱸᱫ ᱱᱚᱣᱟ ᱟᱞᱮ ᱱᱚᱣᱟ ᱤᱱᱫᱤᱨᱟ ᱟᱵᱟᱥ ᱚᱲᱟᱜ ᱨᱮᱜᱮ ᱞᱮ ᱛᱚᱞᱮᱫ ᱠᱚᱣᱟ᱾ ᱟᱫᱚ ᱱᱮᱰᱮ ᱠᱚᱝᱠᱨᱤᱴ ᱠᱮᱜᱼᱟ ᱞᱮ, ᱠᱚᱝᱠᱨᱤᱴ ᱫᱚ ᱵᱟᱝ, ᱥᱤᱨᱢᱤᱴ ᱠᱚ ᱞᱟᱛᱟᱨ ᱞᱮ ᱵᱮᱱᱟᱣ ᱠᱮᱫ ᱠᱷᱟᱱ ᱛᱟᱵᱚᱱ ᱱᱤᱛᱚᱜ ᱫᱚ ᱱᱟᱦᱟᱜ ᱱᱮᱰᱮ ᱜᱮ ᱰᱟᱹᱝᱨᱤ ᱞᱮ ᱛᱚᱞᱮᱫ ᱠᱚᱣᱟ᱾ ᱮ ᱵᱟ, ᱟᱨ ᱪᱮᱫ ᱠᱚ ᱦᱩᱭᱱᱟ ᱪᱮ ᱵᱟᱭ ᱦᱩᱭ ᱟᱠᱟᱱᱟ? ᱦᱩᱭᱱᱟ᱾ ᱟᱪᱪᱷᱟ, ᱦᱩᱭᱮᱱ ᱠᱷᱟᱱ ᱴᱷᱤᱠ ᱜᱮᱭᱟ ᱛᱚᱵᱮ ᱢᱟ᱾ ᱦᱳᱭ᱾ ᱟᱨ ᱚᱠᱟ ᱥᱮᱫ ᱮᱢ ᱥᱮᱱᱚᱜᱼᱟ ᱱᱤᱛᱚᱜ ᱫᱚ? ᱦᱮᱸ? ᱰᱟᱹᱝᱨᱤᱢ ᱟᱹᱜᱩ ᱠᱚᱣᱟ? ᱟᱫᱚ ᱟᱹᱜᱩ ᱫᱟᱲᱮᱭᱟᱠᱚᱣᱟᱢ ᱪᱮ ᱜᱚᱲᱚ ᱟᱢᱟᱹᱧ? ᱟᱨ ᱱᱚᱣᱟ ᱫᱚ ᱪᱮᱫ ᱮᱢ? ᱪᱮᱫ ᱫᱟᱜ ᱠᱟᱱᱟ? ᱢᱟᱹᱰᱤ ᱫᱟᱜ? ᱪᱮ ᱦᱟᱺᱰᱤ ᱢᱮᱨᱟ ᱠᱟᱱᱟ? ᱟᱪᱪᱷᱟ, ᱰᱟᱹᱝᱨᱤᱢ ᱮᱢ ᱧᱚᱜ ᱠᱚᱣᱟ? ᱴᱷᱤᱠ ᱜᱮᱭᱟ ᱛᱚᱵᱮ᱾ ᱟᱨ ᱛᱟᱵᱚᱱ ᱵᱮᱲᱟ ᱠᱚᱦᱚᱸ ᱱᱤᱛᱚᱜ ᱫᱚ ᱧᱮᱞ ᱧᱮᱞ ᱛᱮ ᱯᱚᱞᱚᱢ ᱠᱟᱛᱮᱫ ᱟᱹᱭᱩᱵ ᱤᱫᱤ ᱜᱚᱫ ᱮᱱᱟ ᱛᱟᱵᱚᱱ᱾ ᱟᱨ ᱴᱟᱭᱤᱢ ᱫᱚ ᱱᱟᱦᱟᱜ ᱥᱟᱰᱮᱭᱮᱱᱟ 8ᱴᱟ᱾ ᱟᱨ ᱫᱟᱠᱟ ᱠᱚᱦᱚᱸ ᱯᱩᱨᱟᱹᱯᱩᱨᱤ ᱡᱚᱢ ᱵᱟᱲᱟ ᱜᱚᱫ ᱠᱮᱜᱼᱟ ᱱᱟᱦᱟᱜ ᱞᱮ, ᱢᱟᱱᱮ ᱰᱤᱱᱟᱨ ᱠᱚ ᱪᱮ ᱞᱚᱧᱪ ᱴᱟᱭᱤᱢ ᱠᱚ ᱯᱩᱨᱟᱹᱯᱩᱨᱤ ᱞᱮ ᱪᱷᱤᱸᱰᱟᱹᱣ ᱵᱟᱲᱟ ᱜᱚᱫ ᱠᱟᱜᱼᱟ ᱱᱚᱣᱟ ᱫᱟᱜ ᱡᱟᱹᱯᱩᱫ ᱤᱫᱤ ᱛᱮ ᱱᱟᱦᱟᱜ ᱛᱟᱵᱚᱱ ᱟᱬᱜᱟᱛ ᱫᱷᱟᱨᱟ ᱨᱮᱜᱮ᱾ ᱟᱫᱚ ᱡᱟᱹᱥᱛᱤ ᱵᱟᱝ ᱵᱤᱞᱚᱢ ᱠᱟᱛᱮᱫ ᱰᱟᱭᱨᱮᱠᱴ ᱴᱚᱯᱤᱠ ᱨᱮᱜᱮ ᱩᱛᱟᱹᱨ ᱵᱚ ᱠᱟᱛᱷᱟᱜᱼᱟ, ᱪᱮᱫᱟᱜ ᱥᱮ ᱱᱟᱦᱟᱜ ᱱᱚᱣᱟ ᱵᱟᱹᱭ ᱵᱟᱹᱭ ᱛᱮ ᱱᱚᱣᱟ ᱵᱟᱹᱛᱤ ᱢᱟᱨᱥᱟᱞ ᱦᱚᱸ ᱠᱚᱢ ᱤᱫᱤᱜ ᱠᱟᱱᱟ ᱱᱟᱦᱟᱜ, ᱢᱟᱨᱥᱟᱞ ᱠᱚᱦᱚᱸ ᱠᱚᱢ ᱤᱫᱤᱜ ᱠᱟᱱᱟ᱾ ᱟᱨ ᱱᱚᱣᱟ ᱫᱚ ᱱᱟᱦᱟᱜ ᱪᱟᱨᱡᱤᱝ ᱵᱟᱞᱟ ᱞᱟᱭᱤᱴ ᱠᱟᱱᱟ ᱛᱟᱵᱚᱱ, ᱟᱨ ᱠᱚᱨᱮᱱᱴ ᱠᱚᱫᱚ ᱵᱟᱹᱪᱩᱜ ᱮᱱᱟᱝ ᱠᱷᱚᱱᱟᱜ ᱜᱮ ᱱᱟᱦᱟᱜ᱾ ᱟᱫᱚ ᱛᱮᱦᱮᱧ ᱧᱤᱫᱟᱹ ᱦᱤᱡᱩᱜᱼᱟ ᱪᱮ ᱵᱟᱝ ᱠᱚᱨᱮᱱᱴ, ᱪᱮᱫ ᱜᱮᱨᱮᱱᱴᱤ ᱦᱚᱸ ᱵᱟᱭ ᱵᱩᱡᱷᱟᱹᱜ ᱠᱟᱱᱟ᱾ ᱟᱨ ᱱᱚᱣᱟ ᱫᱟᱜ ᱡᱟᱹᱯᱩᱫ ᱤᱫᱤ ᱛᱮ ᱱᱟᱦᱟᱜ ᱛᱟᱵᱚᱱ᱾ ᱟᱫᱚ ᱰᱟᱭᱨᱮᱠᱴ ᱴᱚᱯᱤᱠ ᱨᱮᱜᱮ ᱩᱛᱟᱹᱨ ᱵᱚ ᱠᱟᱛᱷᱟ᱾ ᱟᱫᱚ ᱴᱚᱯᱤᱠ ᱫᱚ ᱪᱮᱫ ᱦᱚᱸ ᱵᱟᱝ ᱠᱟᱱᱟ ᱛᱟᱵᱚᱱ᱾ ᱛᱮᱦᱮᱧ ᱠᱷᱮᱞ ᱛᱟᱦᱮᱸ ᱞᱮᱱᱟ ᱛᱟᱦᱮᱸᱫ ᱟᱞᱮᱭᱟᱜ, ᱟᱫᱚ ᱤᱧ ᱵᱟᱹᱧ ᱥᱮᱱ ᱫᱟᱲᱮᱭᱟᱫᱼᱟ᱾ ᱢᱟᱲᱟᱝ ᱫᱷᱟᱣ ᱪᱟᱢᱯᱤᱭᱟᱱ ᱴᱤᱢ ᱞᱮ ᱵᱮᱱᱟᱣ ᱞᱮᱱᱟ, ᱢᱮᱱᱫᱚ ᱞᱮᱫᱟ ᱯᱷᱩᱴᱵᱚᱞ ᱴᱩᱨᱱᱟᱢᱮᱱᱴ ᱨᱮ, ᱢᱮᱱᱫᱚ ᱡᱷᱟᱲᱠᱷᱚᱸᱰ ᱫᱤᱥᱚᱢ ᱜᱷᱟᱴᱥᱤᱞᱟᱹ ᱥᱩᱨ ᱱᱟᱦᱟᱜ ᱯᱟᱲᱟᱜ ᱠᱟᱱᱟ᱾ ᱟᱨ ᱚᱸᱰᱮ ᱵᱮᱥᱴ ᱥᱠᱤᱞ ᱯᱞᱮᱭᱟᱨ ᱢᱟᱲᱟᱝ ᱫᱷᱟᱣ ᱧᱟᱢ ᱦᱩᱭ ᱞᱮᱱᱟ᱾ ᱟᱫᱚ ᱥᱮᱱᱚᱜ ᱟᱹᱰᱤ ᱡᱳᱨ ᱜᱮ ᱥᱟᱱᱟ ᱞᱤᱫᱤᱧᱟ, ᱵᱟᱝ ᱥᱮᱱ ᱦᱩᱭ ᱫᱟᱲᱮᱭᱟᱫᱼᱟ ᱤᱧᱟᱹᱜ ᱯᱨᱚᱵᱞᱮᱢ ᱡᱷᱟᱸᱜᱟ ᱤᱫᱤ ᱛᱮ᱾ ᱤᱧᱟᱹᱜ ᱯᱨᱚᱵᱞᱮᱢ ᱡᱷᱟᱸᱜᱟ ᱢᱟ ᱛᱟᱵᱚᱱ ᱮᱠᱞᱟ ᱦᱚᱲ ᱟᱹᱰᱤ ᱢᱩᱥᱠᱤᱞ ᱜᱮ, ᱟᱨ ᱪᱮᱫ ᱤᱧ ᱢᱮᱱᱟ, ᱴᱩᱨᱱᱟᱢᱮᱱᱴ ᱠᱚ ᱚᱱᱠᱟ ᱫᱚ ᱛᱟᱦᱮᱱ ᱠᱟᱱ ᱜᱮᱭᱟ, ᱟᱫᱚ ᱡᱷᱟᱸᱜᱟ ᱤᱫᱤ ᱛᱮ ᱤᱧ ᱦᱚᱸ ᱴᱩᱨᱱᱟᱢᱮᱱᱴ ᱠᱚ ᱵᱟᱹᱧ ᱮᱴᱮᱱᱰ ᱜᱚᱫ ᱫᱟᱲᱮᱭᱟᱜ ᱠᱟᱱᱟ᱾ ᱟᱫᱚ ᱦᱩᱭᱱᱟ 7-8 ᱫᱤᱱ ᱜᱟᱱ ᱫᱚ ᱟᱹᱰᱤ ᱡᱟᱸᱜᱟ ᱨᱮᱜᱮᱧ ᱛᱟᱦᱮᱸ ᱞᱮᱱᱟ᱾ ᱟᱫᱚ ᱡᱟᱸᱜᱟ ᱠᱚ ᱱᱤᱛᱚᱜ ᱠᱚ ᱪᱟᱵᱟ ᱵᱟᱲᱟ ᱠᱟᱛᱮᱫ ᱟᱫᱚ ᱧᱮᱞᱟᱵᱚ ᱜᱟᱯᱟ ᱢᱮᱭᱟᱝ ᱥᱮᱫ ᱠᱷᱚᱱᱟᱜ ᱟᱨᱦᱚᱸ ᱠᱷᱮᱞ ᱵᱚ ᱥᱴᱟᱨᱴᱟ᱾ ᱟᱫᱚ ᱚᱱᱮ ᱚᱱᱠᱟ ᱴᱩᱨᱱᱟᱢᱮᱱᱴ ᱢᱟ ᱥᱮᱱᱚᱜ ᱛᱟᱦᱮᱸ ᱞᱮᱱᱟ, ᱵᱟᱹᱧ ᱥᱮᱱ ᱫᱟᱲᱮᱭᱟᱫᱼᱟ, ᱞᱮᱫᱟ ᱯᱷᱩᱴᱵᱚᱞ ᱴᱩᱨᱱᱟᱢᱮᱱᱴ᱾ ᱟᱫᱚ ᱫᱩᱠ ᱵᱩᱡᱷᱟᱹᱣᱮᱱᱟ, ᱟᱫᱚ ᱪᱤᱠᱟᱹᱭᱟᱢ, ᱫᱩᱠ ᱵᱩᱡᱷᱟᱹᱣ ᱠᱟᱛᱮᱫ᱾ ᱟᱫᱚ ᱤᱱᱟᱹᱜᱮ ᱴᱚᱯᱤᱠ ᱫᱚ ᱛᱟᱵᱚᱱ, ᱚᱱᱟᱜᱮ ᱱᱟᱦᱟᱜ ᱯᱷᱩᱴᱵᱚᱞ ᱴᱩᱨᱱᱟᱢᱮᱱᱴ ᱢᱟᱲᱟᱝ ᱥᱮᱨᱢᱟ ᱞᱮᱠᱟ ᱱᱮᱥ ᱚᱱᱟ ᱵᱟᱝ ᱥᱮᱱ ᱦᱩᱭ ᱫᱟᱲᱮᱭᱟᱫᱼᱟ᱾ ᱟᱫᱚ ᱱᱤᱛᱚᱜ ᱫᱚ ᱱᱟᱦᱟᱜ ᱚᱲᱟᱜ ᱨᱮᱜᱮ ᱢᱮᱱᱟᱜ ᱵᱚᱱᱟ, ᱟᱨ ᱱᱚᱜᱼᱚ ᱱᱚᱝᱠᱟ ᱫᱟᱜ ᱡᱟᱹᱯᱩᱫ ᱢᱟ ᱪᱟᱹᱞᱩ ᱟᱠᱟᱱᱟ᱾ ᱟᱨ ᱟᱯᱮ ᱥᱮᱫ ᱠᱷᱚᱱᱟᱜ ᱪᱮᱫ ᱞᱮᱠᱟ ᱫᱟᱜ ᱡᱟᱹᱯᱩᱫ ᱠᱚ ᱛᱟᱵᱚᱱ ᱪᱟᱹᱞᱩ ᱟᱠᱟᱱᱟ, ᱱᱤᱦᱟᱹᱛ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱲᱟᱭ ᱦᱚᱪᱚᱧᱟ᱾ ᱟᱫᱚ ᱡᱟᱹᱥᱛᱤ ᱵᱟᱝ ᱵᱤᱞᱚᱢ ᱠᱟᱛᱮᱫ ᱛᱮᱦᱮᱧᱟᱜ ᱟᱠᱷᱲᱟ ᱫᱚ ᱱᱚᱰᱮ ᱜᱮᱵᱚᱱ ᱢᱩᱪᱟᱹᱫ ᱠᱟᱜᱼᱟ᱾ ᱱᱚᱣᱟ ᱞᱟᱭᱤᱴ ᱦᱚᱸ ᱛᱟᱵᱚᱱ ᱯᱩᱨᱟᱹᱯᱩᱨᱤ ᱚᱯᱷ ᱩᱛᱟᱹᱨᱚᱜ ᱞᱟᱹᱜᱤᱫ᱾ ᱟᱫᱚ ᱴᱷᱤᱠ ᱜᱮᱭᱟ, ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾